ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱤᱧᱟᱹᱜ ᱥᱤᱵᱤᱞ ᱫᱩᱞᱟᱹᱲ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱟᱥᱤᱨᱵᱟᱫᱽ ᱟᱛᱟᱝ ᱠᱟᱹᱛᱤᱧ ᱛᱟᱵᱚᱱ ᱯᱮ᱾ ᱛᱮᱦᱮᱧ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱢᱟ ᱛᱟᱦᱞᱮ ᱢᱩᱪᱟᱹᱫ ᱦᱟᱹᱵᱤᱡ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱵᱚᱭᱦᱟ, ᱛᱮᱦᱮᱧ ᱫᱚ ᱫᱟᱭᱟ ᱤᱫᱤ ᱠᱟᱛᱮ ᱜᱤᱧ ᱛᱷᱩᱛᱤ ᱟᱵᱚᱱ ᱠᱟᱱᱟ᱾ ᱫᱟᱭᱟ ᱫᱚ ᱟᱵᱚ ᱛᱟᱞᱟ ᱨᱮᱱᱟᱜ ᱠᱟᱛᱷᱟ ᱜᱮ ᱠᱟᱱᱟ᱾ ᱟᱭᱳ ᱵᱟᱵᱟᱣᱟᱜ ᱟᱭᱢᱟ ᱴᱷᱟᱶ ᱠᱚᱨᱮ ᱜᱮ ᱫᱟᱭᱟ ᱵᱚᱱ ᱧᱮᱞ ᱟᱠᱟᱫ ᱜᱮᱭᱟ᱾ ᱟᱨ ᱫᱟᱭᱟ ᱫᱚ ᱟᱭᱢᱟ ᱴᱷᱟᱶ ᱨᱮᱦᱚᱸ ᱦᱟᱹᱴᱤᱧ ᱦᱚᱸᱵᱚᱱ ᱦᱟᱹᱴᱤᱧ ᱟᱠᱟᱫ ᱜᱮᱭᱟ᱾ ᱫᱟᱭᱟ ᱫᱚ ᱛᱤᱱᱟᱹᱜ ᱞᱮᱠᱟᱱᱟ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱵᱚᱱ ᱠᱟᱱᱟ᱾ ᱤᱧᱟᱹᱜ ᱟᱭ ᱩᱢᱟᱹᱱ ᱛᱮᱫᱚ ᱚᱱᱟ ᱫᱚ ᱯᱚᱨᱤᱥᱛᱷᱤᱛᱤ ᱪᱮᱛᱟᱱ ᱨᱮᱜᱮ ᱚᱱᱟ ᱫᱚ ᱴᱮᱦᱟᱸᱴ ᱛᱟᱦᱮᱱᱟ᱾ ᱟᱨ ᱚᱱᱟ ᱫᱚ ᱥᱟᱱᱟᱢ ᱴᱷᱟᱶ ᱨᱮᱜᱮ ᱢᱮᱱᱟᱜ ᱟᱠᱟᱫᱟ᱾ ᱟᱵᱚ ᱪᱮᱛᱟᱱ ᱨᱮ ᱟᱭᱳ ᱵᱟᱵᱟᱣᱟᱜ ᱫᱟᱭᱟ ᱢᱮᱱᱟᱜᱼᱟ, ᱟᱵᱚᱣᱟᱜ ᱦᱚᱸ ᱩᱱᱠᱤᱱ ᱪᱮᱛᱟᱱ ᱨᱮ ᱫᱟᱭᱟ ᱢᱮᱱᱟᱜ ᱛᱟᱵᱚᱱᱟ᱾ ᱦᱟᱲᱟᱢ ᱵᱩᱰᱷᱤ ᱠᱚ ᱪᱮᱛᱟᱱ ᱨᱮᱦᱚᱸ ᱫᱟᱭᱟ ᱢᱮᱱᱟᱜ ᱛᱟᱵᱚᱱᱟ᱾ ᱢᱮᱱ ᱞᱮᱠᱷᱟᱱ ᱞᱮᱠᱟ ᱛᱮᱫᱚ ᱢᱟᱹᱱᱢᱤ ᱪᱮᱛᱟᱱ ᱨᱮ ᱢᱟᱹᱱᱢᱤᱭᱟᱜ ᱫᱟᱭᱟ ᱦᱚᱸ ᱢᱮᱱᱟᱜ ᱛᱟᱵᱚᱱᱟ᱾ ᱟᱵᱚ ᱢᱟᱹᱱᱢᱤ ᱪᱮᱛᱟᱱ ᱨᱮᱫᱚ ᱪᱟᱸᱫᱚ ᱵᱚᱸᱜᱟ ᱦᱟᱜ ᱫᱟᱭᱟ ᱦᱚᱸ ᱢᱮᱱᱟᱜ ᱟᱠᱟᱫᱟ᱾ ᱟᱵᱚᱣᱟᱜ ᱦᱚᱸ ᱵᱚᱸᱜᱟ ᱵᱩᱨᱩ ᱪᱮᱛᱟᱱ ᱨᱮ ᱫᱟᱭᱟ ᱢᱮᱱᱟᱜ ᱛᱟᱵᱚᱱᱟ, ᱥᱮ ᱟᱠᱚᱣᱟᱜ ᱦᱚᱸ ᱟᱵᱚ ᱪᱮᱛᱟᱱ ᱨᱮ ᱫᱟᱭᱟ ᱢᱮᱱᱟᱜ ᱛᱟᱠᱚᱣᱟ᱾ ᱫᱟᱭᱟ ᱛᱮᱫᱚ ᱟᱹᱰᱤ ᱠᱤᱪᱷᱩ ᱜᱮ ᱮᱢᱚᱜᱚᱜᱼᱟ ᱟᱨ ᱫᱟᱭᱟ ᱛᱮᱜᱮ ᱟᱹᱰᱤ ᱠᱤᱪᱷᱩ ᱜᱮ ᱧᱟᱢᱚᱜᱼᱟ᱾ ᱫᱟᱭᱟ ᱫᱚ ᱫᱷᱚᱱ ᱫᱚᱣᱞᱚᱛ ᱦᱚᱸᱭ ᱮᱢᱚᱜᱚᱜᱼᱟ ᱟᱨ ᱫᱟᱭᱟ ᱛᱮᱫᱚ ᱴᱟᱠᱟ ᱯᱩᱭᱥᱟᱹ ᱦᱚᱸ ᱧᱟᱢᱚᱜ ᱜᱮᱭᱟ᱾ ᱟᱢ ᱦᱚᱸ ᱫᱟᱭᱟᱛᱮ ᱡᱟᱦᱟᱸᱭ ᱜᱮ ᱡᱟᱦᱟᱱᱟᱜ ᱮᱢ ᱮᱢ ᱫᱟᱲᱮᱭᱟᱭᱟ ᱟᱨ ᱟᱢ ᱦᱚᱸᱠᱚ ᱮᱢ ᱫᱟᱲᱮᱭᱟᱢᱟ᱾ ᱫᱟᱭᱟ ᱫᱟᱨᱟᱭ ᱛᱮᱫᱚ ᱜᱩᱱ ᱵᱤᱨᱫᱟᱹ ᱮᱯᱮᱢ ᱪᱟᱯᱟᱞ ᱦᱚᱸ ᱢᱮᱱᱟᱜ ᱟᱠᱟᱫᱟ᱾ ᱟᱫᱚ ᱤᱧ ᱱᱤᱛ ᱦᱟᱹᱵᱤᱡ ᱢᱟᱹᱱᱢᱤ ᱠᱚᱣᱟᱜ ᱫᱟᱭᱟ ᱠᱟᱛᱷᱟ ᱜᱤᱧ ᱛᱷᱩᱛᱤ ᱠᱮᱫ ᱛᱟᱵᱚᱱᱟ᱾ ᱟᱫᱚ ᱱᱤᱛᱚᱜ ᱫᱚ ᱡᱤᱭᱟᱹᱞᱤ ᱠᱚᱣᱟᱜ ᱫᱟᱭᱟ ᱥᱮᱫ ᱜᱤᱧ ᱦᱮᱡ ᱞᱮᱱ ᱜᱮ᱾ ᱟᱵᱚᱣᱟᱜ ᱫᱚ ᱡᱤᱭᱟᱹᱞᱤ ᱪᱮᱛᱟᱱ ᱨᱮᱦᱚᱸ ᱫᱟᱭᱟ ᱢᱮᱱᱟᱜ ᱛᱟᱵᱚᱱᱟ, ᱚᱱᱟᱛᱮ ᱩᱱᱠᱩ ᱫᱚᱵᱚᱱ ᱟᱹᱥᱩᱞ ᱠᱚᱜᱮᱭᱟ᱾ ᱡᱮᱞᱮᱠᱟ ᱜᱟᱹᱭ ᱰᱟᱝᱨᱟ, ᱠᱟᱰᱟ ᱵᱤᱛᱠᱤᱞ, ᱥᱤᱢ ᱥᱩᱠᱨᱤ, ᱥᱮᱛᱟ ᱯᱩᱥᱤ, ᱢᱮᱨᱚᱢ ᱵᱷᱤᱰᱤ, ᱟᱭᱢᱟ ᱞᱮᱠᱟᱱ ᱡᱤᱭᱟᱹᱞᱤ ᱠᱚ ᱵᱚᱱ ᱟᱹᱥᱩᱞ ᱠᱚᱣᱟ᱾ ᱩᱱᱠᱩᱣᱟᱜ ᱦᱚᱸ ᱟᱵᱚ ᱪᱮᱛᱟᱱ ᱨᱮ ᱫᱟᱭᱟ ᱫᱚ ᱢᱮᱱᱟᱜ ᱛᱟᱠᱚᱣᱟ᱾ ᱟᱵᱚ ᱢᱟᱹᱱᱢᱤ ᱞᱮᱠᱟᱜᱮ ᱟᱠᱚ ᱛᱟᱞᱟ ᱨᱮᱦᱚᱸ ᱫᱟᱭᱟ ᱮᱯᱮᱢ ᱪᱟᱯᱟᱞ ᱢᱮᱱᱟᱜ ᱛᱟᱠᱚᱣᱟ᱾ ᱟᱨ ᱡᱩᱫᱤ ᱜᱟᱹᱦᱤᱨ ᱵᱷᱟᱵᱽᱛᱮ ᱪᱤᱱᱛᱟᱹ ᱠᱟᱛᱮ ᱵᱚᱱ ᱧᱮᱞᱟ, ᱫᱟᱭᱟ ᱢᱮᱫ ᱛᱮᱫᱚ ᱫᱷᱟᱹᱨᱛᱤ ᱦᱚᱸ ᱯᱮᱨᱮᱡ ᱥᱟᱹᱲᱤᱨ ᱢᱮᱱᱟᱜ ᱟᱠᱟᱫᱟ᱾ ᱱᱚᱜᱼᱚᱭ ᱧᱮᱞ ᱢᱮ, ᱵᱮᱲᱟ ᱦᱚᱸᱭ ᱫᱟᱭᱟ ᱟᱵᱚᱱ ᱠᱟᱱᱟ, ᱠᱟᱱᱛᱮ ᱥᱤᱛᱩᱝ ᱦᱚᱸᱭ ᱮᱢᱟᱵᱚᱱ ᱠᱟᱱᱟ, ᱪᱟᱸᱫᱚ ᱦᱚᱸ ᱧᱤᱫᱟᱹ ᱵᱮᱲᱟᱭ ᱛᱮᱨᱫᱮᱡ ᱢᱟᱨᱥᱟᱞ ᱟᱵᱚᱱ ᱠᱟᱱᱟ᱾ ᱟᱨ ᱦᱚᱭ ᱦᱚᱸ ᱟᱵᱚ ᱪᱮᱛᱟᱱ ᱨᱮ ᱞᱮᱛᱟᱲ ᱜᱮ ᱫᱟᱭᱟ ᱫᱚᱭ ᱫᱚᱦᱚ ᱟᱹᱜᱩ ᱟᱠᱟᱫ ᱛᱟᱭᱟ᱾ ᱨᱤᱢᱤᱞ ᱦᱚᱸ ᱫᱟᱭᱟ ᱠᱟᱛᱮ ᱥᱮᱨᱢᱟ ᱠᱷᱚᱱ ᱮ ᱡᱟᱹᱲᱤᱭᱟᱵᱚᱱ ᱠᱟᱱᱟ᱾ ᱫᱟᱨᱮ ᱱᱟᱹᱲᱤ ᱠᱚᱦᱚᱸ ᱟᱠᱚᱣᱟᱜ ᱫᱟᱭᱟ ᱫᱟᱨᱟᱭ ᱛᱮᱜᱮ ᱟᱠᱚᱣᱟᱜ ᱵᱟᱦᱟ ᱡᱚ ᱮᱢᱟᱱ ᱠᱚ ᱮᱢᱟᱵᱚᱱ ᱠᱟᱱᱟ᱾ ᱟᱵᱚᱣᱟᱜ ᱥᱟᱶᱛᱟ ᱨᱮ ᱱᱩᱠᱩ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱟᱨ ᱥᱟᱶᱛᱮ ᱟᱵᱚᱨᱮᱱ ᱟᱛᱳ ᱦᱚᱲ ᱠᱚ ᱥᱟᱱᱟᱢ ᱠᱚᱣᱟᱜ ᱫᱟᱭᱟ ᱫᱚᱦᱚ ᱠᱟᱛᱮ ᱛᱮᱜᱮ ᱟᱵᱚᱣᱟᱜ ᱥᱟᱶᱛᱟ ᱥᱩᱥᱟᱹᱨ ᱠᱟᱹᱢᱤ ᱠᱚᱠᱚ ᱛᱚᱨᱟᱣ ᱤᱫᱤᱭᱮᱫ ᱛᱟᱵᱚᱱᱟ᱾ ᱢᱤᱫ ᱚᱱᱚᱞᱤᱭᱟᱹ ᱟᱡᱟᱜ ᱫᱟᱭᱟ ᱫᱟᱨᱟᱭ ᱛᱮᱜᱮ ᱟᱵᱚ ᱞᱟᱹᱜᱤᱫ ᱛᱮ ᱱᱟᱯᱟᱭ ᱱᱟᱯᱟᱭ ᱚᱞ ᱠᱚᱭ ᱥᱚᱫᱚᱨ ᱟᱵᱚᱱ ᱠᱟᱱᱟ᱾ ᱢᱤᱫ ᱜᱟᱭᱱᱟᱦᱟᱨᱤ ᱦᱚᱸ ᱟᱵᱚ ᱛᱟᱞᱟᱨᱮ ᱟᱡᱟᱜ ᱫᱟᱭᱟ ᱛᱮᱜᱮ ᱱᱟᱯᱟᱭ ᱱᱟᱯᱟᱭ ᱥᱮᱨᱮᱧ ᱠᱚᱭ ᱟᱬᱛᱤ ᱟᱵᱚᱱ ᱠᱟᱱᱟ᱾ ᱤᱧ ᱦᱚᱸ ᱤᱧᱟᱹᱜ ᱫᱟᱭᱟ ᱫᱟᱨᱟᱭ ᱛᱮ ᱱᱚᱰᱮ ᱠᱷᱚᱲᱮ ᱵᱚᱲᱮᱧ ᱛᱷᱩᱛᱤ ᱟᱸᱡᱚᱢ ᱟᱵᱚᱱ ᱠᱟᱱᱟ᱾ ᱟᱵᱚ ᱪᱮᱛᱟᱱ ᱨᱮ ᱥᱚᱨᱠᱟᱨᱟᱜ ᱦᱚᱸ ᱫᱟᱭᱟ ᱢᱮᱱᱟᱜ ᱛᱟᱭ ᱛᱮ ᱪᱟᱣᱞᱮ, ᱜᱩᱦᱩᱢ, ᱫᱟᱹᱞ, ᱪᱤᱱᱤ, ᱰᱤᱵᱟᱹ ᱥᱩᱱᱩᱢ ᱠᱚᱭ ᱮᱢᱟᱵᱚᱱ ᱠᱟᱱᱟ᱾ ᱟᱡᱟᱜ ᱫᱟᱭᱟ ᱛᱮᱜᱮ ᱫᱩᱣᱟᱹᱨᱮ ᱥᱚᱨᱠᱟᱨ ᱦᱚᱸᱭ ᱛᱮᱭᱟᱨ ᱟᱠᱟᱫᱟ᱾ ᱠᱚᱱᱭᱟᱥᱨᱤ, ᱨᱩᱯᱚᱥᱨᱤ, ᱞᱚᱠᱠᱷᱤ ᱵᱷᱟᱱᱰᱟᱨ ᱮᱢᱟᱱ ᱧᱩᱛᱩᱢ ᱫᱟᱨᱟᱭ ᱛᱮᱜᱮ, ᱫᱟᱭᱟ ᱫᱟᱨᱟᱭ ᱛᱮᱜᱮ ᱠᱟᱹᱣᱰᱤ ᱥᱚᱦᱚᱫ ᱦᱚᱸᱭ ᱮᱢᱟᱵᱚᱱ ᱠᱟᱱᱟ᱾ ᱥᱚᱨᱠᱟᱨᱟᱜ ᱫᱟᱭᱟ ᱛᱮᱜᱮ ᱦᱳᱥᱴᱮᱞ ᱠᱚᱨᱮ ᱛᱟᱦᱮᱸ ᱠᱟᱛᱮ ᱥᱚᱨᱠᱟᱨᱟᱜ ᱡᱚᱢ ᱛᱮᱜᱮ ᱚᱞᱚᱜ ᱠᱚᱵᱚᱱ ᱥᱮᱬᱟ ᱡᱚᱝ ᱠᱟᱱᱟ᱾ ᱚᱱᱟ ᱢᱤᱫ ᱢᱟᱨᱟᱝ ᱫᱟᱭᱟ᱾ ᱦᱟᱥᱯᱟᱛᱟᱞ ᱨᱮ ᱰᱟᱠᱛᱟᱨ ᱠᱚᱣᱟᱜ ᱟᱨ ᱱᱟᱨᱥ ᱠᱚᱣᱟᱜ ᱫᱟᱭᱟ ᱢᱮᱱᱟᱜ ᱛᱟᱠᱚ ᱛᱮ ᱟᱵᱚ ᱠᱚ ᱨᱩᱣᱟᱹ ᱦᱟᱹᱥᱩ ᱚᱠᱛᱚ ᱨᱮ ᱨᱟᱱ ᱠᱚ ᱮᱢ ᱠᱟᱛᱮ ᱠᱚ ᱯᱷᱟᱹᱨᱭᱟᱹ ᱠᱟᱵᱚᱱ ᱠᱟᱱᱟ᱾ ᱜᱟᱹᱭ ᱠᱚᱦᱚᱸ ᱟᱠᱚᱣᱟᱜ ᱫᱟᱭᱟ ᱛᱮᱜᱮ ᱟᱵᱚ ᱫᱚ ᱛᱚᱣᱟ ᱠᱚ ᱮᱢᱟᱵᱚᱱ ᱠᱟᱱᱟ᱾ ᱫᱟᱭᱟ ᱫᱚ ᱫᱟᱭᱟ ᱫᱟᱨᱟᱭ ᱛᱮᱜᱮ ᱛᱤᱡ ᱢᱮᱱᱟᱜ ᱟᱠᱟᱫᱟ᱾ ᱫᱟᱭᱟ ᱫᱚ ᱤᱧ ᱟᱢ ᱥᱟᱱᱟᱢ ᱠᱚᱴᱷᱮᱱ ᱜᱮ ᱞᱟᱫᱮ ᱢᱮᱱᱟᱜ ᱟᱠᱟᱫᱟ᱾ ᱟᱵᱚ ᱟᱵᱚ ᱛᱮᱜᱮ ᱫᱟᱭᱟ ᱫᱚᱵᱚᱱ ᱡᱚᱜᱟᱣ ᱤᱫᱤ ᱛᱟᱵᱚᱱ ᱢᱟ᱾ ᱱᱤᱛᱚᱜ ᱟᱜ ᱡᱩᱜᱽ ᱨᱮᱫᱚ ᱫᱟᱨᱮ ᱱᱟᱹᱲᱤ ᱦᱚᱸ ᱵᱚᱱ ᱫᱟᱭᱟ ᱟᱜ ᱢᱟ, ᱟᱹᱛᱷᱟᱹᱣᱲᱤ ᱟᱞᱚᱵᱚᱱ ᱢᱟᱜ ᱜᱤᱰᱤ ᱠᱟᱜ ᱢᱟ᱾ ᱪᱮᱫᱟᱜ ᱥᱮ ᱫᱟᱨᱮ ᱫᱟᱨᱟᱭ ᱛᱮᱜᱮ ᱟᱹᱰᱤ ᱥᱮᱫ ᱛᱮ ᱟᱵᱚᱣᱟᱜ ᱡᱤᱣᱤ ᱦᱚᱸ ᱴᱮᱦᱟᱸᱰ ᱢᱮᱱᱟᱜ ᱟᱠᱟᱫᱟ᱾ ᱢᱟᱹᱱᱢᱤ ᱢᱟᱹᱱᱢᱤ ᱪᱮᱛᱟᱱ ᱨᱮ ᱫᱟᱭᱟ ᱫᱩᱞᱟᱹᱲ ᱥᱚᱫᱚᱨ ᱠᱟᱛᱮ ᱩᱛᱱᱟᱹᱣ ᱨᱮᱱᱟᱜ ᱦᱚᱨ ᱰᱟᱦᱟᱨ ᱥᱮᱫ ᱵᱚᱱ ᱞᱟᱦᱟ ᱪᱟᱞᱟᱜ ᱢᱟ᱾ ᱢᱟ ᱮᱱᱠᱷᱟᱱ ᱡᱚᱦᱟᱨ ᱵᱚᱭᱦᱟ, ᱛᱮᱦᱮᱧᱟᱜ ᱚᱱᱟ ᱫᱟᱭᱟ ᱛᱷᱩᱛᱤ ᱫᱚ ᱱᱚᱰᱮ ᱦᱟᱹᱵᱤᱡ ᱜᱤᱧ ᱛᱷᱩᱛᱤ ᱠᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱢᱟ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾